ᱛᱚ ᱟᱹᱰᱤᱜᱟᱱ ᱠᱷᱮᱛᱨᱚ ᱨᱮ ᱱᱚᱝᱠᱟᱜᱼᱟ ᱥᱮ, ᱴᱤᱱ ᱮᱡᱽ ᱜᱤᱫᱽᱨᱟᱹ ᱠᱚ ᱡᱟᱦᱟᱸᱭ ᱠᱚ ᱱᱤᱛᱚᱜ ᱡᱟᱥᱴ ᱦᱟᱨᱟ ᱵᱩᱨᱩ ᱧᱚᱜ ᱠᱟᱱᱟ ᱠᱚ ᱟᱨ ᱫᱩᱱᱤᱭᱟᱹ ᱱᱟᱥᱮ ᱱᱟᱥᱮ ᱜᱮ ᱧᱮᱞ ᱠᱚ ᱮᱛᱚᱦᱚᱵ ᱟᱠᱟᱫᱼᱟ, ᱩᱱᱠᱩ ᱠᱚ ᱞᱟᱭᱤᱯᱷ ᱨᱮ ᱢᱟᱱᱮ ᱯᱟᱨᱴᱱᱟᱨ ᱞᱮᱠᱟ ᱢᱤᱢᱤᱫᱴᱟᱝ ᱠᱚ ᱧᱟᱢ ᱠᱟᱠᱚᱣᱟ ᱠᱚ᱾ ᱯᱷᱤᱨ ᱡᱷᱚᱛᱚ ᱠᱤᱪᱷᱩ ᱟᱠᱚ ᱤᱫᱤᱭᱟᱛᱮ ᱠᱩᱠᱢᱩ ᱧᱮᱞ ᱠᱚ ᱮᱦᱚᱵ ᱠᱟᱜᱼᱟ ᱠᱚ᱾ ᱟᱨ ᱦᱩᱯᱴᱟᱹ ᱜᱮ ᱩᱱᱤ ᱦᱚᱲ ᱡᱩᱫᱤ ᱵᱟᱹᱜᱤᱭᱟᱢᱟᱭ, ᱰᱤᱯᱨᱮᱥᱚᱱ ᱢᱟ ᱵᱩᱡᱷᱟᱹᱜ ᱜᱮᱭᱟ᱾ ᱪᱮᱫᱟᱜ ᱥᱮ ᱡᱟᱦᱟᱱᱟᱜ ᱡᱤᱱᱤᱥ ᱟᱵᱚ ᱪᱮᱫ ᱞᱮᱠᱟ ᱵᱚᱱ ᱵᱷᱟᱹᱵᱤᱭᱟ, ᱱᱚᱣᱟ ᱫᱚ ᱤᱧᱟᱹᱜ ᱯᱩᱭᱥᱟᱹ, ᱱᱚᱣᱟ ᱫᱚ ᱤᱧᱟᱹᱜ ᱯᱷᱤᱭᱩᱪᱟᱨ᱾ ᱟᱨ ᱡᱚᱠᱷᱚᱱ ᱢᱤᱫ ᱦᱚᱲᱮ ᱦᱤᱡᱩᱜ ᱟᱭ ᱞᱟᱭᱤᱯᱷ ᱨᱮ, ᱤᱱᱟᱹ ᱠᱷᱟᱱ ᱢᱟ ᱱᱟᱦᱟᱜ ᱩᱱᱤ ᱦᱚᱸ ᱢᱮᱥᱟ ᱦᱟᱛᱮ ᱜᱮ ᱱᱟᱦᱟᱜ ᱠᱩᱠᱢᱩ ᱢᱟᱢ ᱧᱮᱞᱮᱜᱼᱟ, ᱟᱹᱞᱤᱧ ᱞᱟᱹᱜᱤᱫ, ᱟᱹᱞᱤᱧᱟᱜ ᱴᱟᱠᱟ ᱯᱩᱭᱥᱟᱹ, ᱟᱹᱞᱤᱧᱟᱜ ᱯᱷᱤᱭᱩᱪᱟᱨ ᱱᱚᱝᱠᱟᱜᱼᱟ, ᱦᱮᱸ ᱥᱮ᱾ ᱛᱚ ᱡᱚᱠᱷᱚᱱ ᱚᱱᱠᱟ ᱟᱹᱞᱤᱧᱟᱜ ᱮᱢ ᱩᱭᱦᱟᱹᱨ ᱦᱩᱭ ᱠᱟᱜᱼᱟ ᱟᱨ ᱩᱱᱤ ᱦᱚᱲ ᱜᱮ ᱵᱟᱹᱜᱤᱭᱟᱢ ᱠᱷᱟᱱ ᱢᱟ ᱱᱟᱦᱟᱜ ᱠᱚᱥᱴᱚ ᱢᱟ ᱵᱩᱡᱷᱟᱹᱜ ᱜᱮᱭᱟ᱾ ᱛᱚ ᱪᱮᱫ ᱪᱤᱠᱟᱹᱜᱼᱟ, ᱡᱮᱦᱮᱛᱩ ᱚᱱᱟ ᱮᱡᱽ ᱨᱮᱱ ᱜᱤᱫᱽᱨᱟᱹ ᱢᱟᱱᱮ ᱡᱟᱦᱟᱸ ᱢᱤᱫᱴᱟᱝ ᱡᱷᱚᱛᱚ ᱮᱡᱽ ᱨᱮᱱᱟᱜ ᱢᱤᱢᱤᱫᱴᱟᱝ ᱛᱟᱦᱮᱱᱟ ᱠᱤ ᱱᱚᱣᱟ ᱮᱡᱽ ᱨᱮᱫᱚ ᱱᱚᱝᱠᱟ ᱠᱚ ᱠᱟᱹᱢᱤᱭᱟᱠᱚ, ᱦᱮᱸ ᱥᱮ᱾ ᱟᱨ ᱚᱱᱟ ᱮᱡᱽ ᱯᱟᱨᱚᱢ ᱦᱩᱭᱟᱛᱮ ᱢᱟᱱᱮ ᱟᱭᱳᱼᱵᱟᱵᱟ ᱠᱚ ᱡᱟᱦᱟᱸᱭ ᱠᱚ ᱯᱟᱨᱚᱢ ᱦᱩᱭ ᱠᱟᱜᱼᱟ ᱠᱚ, ᱱᱤᱛᱚᱜ ᱫᱚ ᱵᱚᱭᱚᱥᱠᱚ ᱦᱚᱲ ᱨᱮᱠᱚ ᱜᱩᱱᱛᱤᱜ ᱠᱟᱱᱟ, ᱩᱱᱠᱩ ᱠᱚᱫᱚ ᱚᱱᱟ ᱥᱤᱪᱩᱭᱮᱥᱚᱱ ᱢᱟᱱᱮ ᱵᱟᱠᱚ ᱵᱩᱡᱷᱟᱹᱣᱟ᱾ ᱟᱨ ᱵᱟᱝ ᱟᱹᱰᱤ ᱠᱚᱢ ᱜᱮ ᱯᱷᱨᱮᱱᱰ ᱞᱮᱠᱟ ᱫᱚ ᱜᱤᱫᱽᱨᱟᱹᱣᱟᱜ ᱚᱱᱟ ᱯᱨᱚᱵᱞᱮᱢ ᱠᱚᱫᱚ ᱠᱚ ᱵᱩᱡᱷᱟᱹᱣᱟᱠᱚ, ᱦᱮᱸ ᱥᱮ᱾ ᱚᱱᱟ ᱪᱤᱠᱟᱹ ᱟᱹᱰᱤᱜᱟᱱ ᱜᱤᱫᱽᱨᱟᱹ ᱚᱱᱟ ᱵᱟᱠᱚ ᱥᱚᱫᱚᱨ ᱫᱟᱲᱮᱭᱟᱜᱼᱟ ᱠᱚ ᱚᱲᱟᱜ ᱦᱚᱲ ᱴᱷᱮᱱ ᱠᱤ ᱜᱟᱨᱰᱤᱭᱟᱱ ᱴᱷᱮᱱ᱾ ᱟᱨ ᱡᱩᱫᱤ ᱠᱚ ᱥᱚᱫᱚᱨ ᱫᱟᱲᱮᱭᱟᱜ ᱠᱮ ᱠᱷᱟᱱ ᱫᱚ ᱟᱹᱰᱤᱜᱟᱱ ᱜᱤᱫᱽᱨᱟᱹ ᱰᱤᱯᱨᱮᱥᱚᱱ ᱠᱷᱚᱱᱟᱜ ᱠᱚ ᱵᱟᱧᱪᱟᱣ ᱠᱚᱜᱼᱟ ᱦᱩᱱᱟᱹᱝ᱾ ᱟᱹᱰᱤᱜᱟᱱ ᱜᱤᱫᱽᱨᱟᱹ ᱱᱚᱜᱼᱚᱭ ᱡᱮ ᱞᱚᱵᱽ ᱨᱮ ᱯᱷᱮᱞᱩᱭᱟᱨ ᱞᱮᱱᱠᱷᱟᱱ ᱠᱮᱨᱤᱭᱟᱨ ᱨᱮᱦᱚᱸ ᱯᱷᱮᱞᱩᱭᱟᱨᱚᱜ ᱠᱟᱱᱟ ᱠᱚ, ᱚᱱᱟ ᱠᱚᱨᱮ ᱠᱷᱚᱱ ᱠᱚ ᱵᱟᱧᱪᱟᱣ ᱠᱚᱜᱼᱟ ᱠᱚ ᱦᱩᱱᱟᱹᱝ᱾ ᱟᱫᱚ ᱢᱮᱱ ᱠᱟᱛᱷᱟ ᱦᱩᱭᱩᱜ ᱠᱟᱱᱟ, ᱚᱱᱟ ᱠᱚ ᱥᱚᱫᱚᱨ ᱜᱮ ᱵᱟᱠᱚ ᱫᱟᱲᱮᱭᱟᱜ ᱠᱟᱱᱟ ᱠᱚ᱾ ᱛᱚ ᱱᱤᱡᱚᱨ ᱵᱷᱤᱛᱚᱨ ᱨᱮ ᱵᱟᱠᱚ ᱞᱟᱹᱭᱟ ᱠᱚ ᱥᱮ, ᱵᱷᱤᱛᱤᱨ ᱵᱷᱤᱛᱤᱨ ᱛᱮᱜᱮ ᱢᱚᱨᱚᱡ ᱢᱚᱨᱚᱡ ᱞᱚᱜ ᱞᱮᱠᱟᱱ ᱡᱤᱱᱤᱥ ᱠᱟᱱᱟ᱾ ᱛᱚ ᱚᱱᱠᱟ ᱢᱟᱱᱮ ᱡᱟᱦᱟᱸᱭ ᱢᱤᱫ ᱦᱚᱲ ᱰᱤᱯᱨᱮᱥᱚᱱ ᱛᱮ ᱪᱟᱞᱟᱣ ᱞᱮᱱᱠᱷᱟᱱ ᱩᱱᱤ ᱪᱮᱫ ᱪᱤᱠᱟᱹᱭᱟᱭ? ᱮᱠᱞᱟ ᱮᱠᱞᱟ ᱛᱟᱦᱮᱱ ᱥᱟᱱᱟᱭᱮᱭᱟ, ᱢᱟᱱᱮ ᱡᱚᱢ ᱨᱮ ᱥᱩᱠ ᱵᱟᱝᱟ, ᱡᱟᱹᱯᱤᱫ ᱥᱩᱠ ᱵᱟᱝᱟ, ᱥᱟᱡᱟᱣ ᱥᱟᱯᱟᱵ ᱪᱮᱫ ᱛᱮᱫ ᱦᱚᱸ ᱵᱟᱭ ᱫᱷᱮᱭᱟᱱᱟᱜ ᱛᱟᱭᱟ, ᱯᱟᱜᱽᱞᱟ ᱯᱟᱜᱽᱞᱤ ᱠᱚ ᱞᱮᱠᱟᱭ ᱛᱟᱦᱮᱸ ᱠᱚᱜᱼᱟᱭ᱾ ᱟᱨ ᱧᱩᱛᱟᱹᱛ ᱚᱲᱟᱜ ᱠᱚᱨᱮ ᱢᱟᱱᱮ ᱮᱠᱞᱟ ᱮᱠᱞᱟ ᱜᱮ ᱨᱩᱢ ᱠᱚ ᱵᱚᱱᱫ ᱟᱛᱮ ᱛᱟᱦᱮᱱ ᱥᱟᱱᱟ ᱠᱚᱣᱟ, ᱦᱚᱲ ᱥᱟᱞᱟᱜ ᱵᱟᱠᱚ ᱢᱟᱱᱮ ᱥᱳᱥᱤᱭᱟᱞ ᱨᱮ ᱡᱟᱦᱟᱸ ᱛᱤᱱᱟᱹᱝ ᱢᱮᱱᱟᱜ ᱠᱚᱣᱟ ᱥᱟᱢᱟᱡᱤᱠ ᱦᱚᱲ ᱠᱚ ᱠᱤ ᱡᱟᱦᱟᱱᱟᱜ ᱦᱟᱴ ᱯᱟᱛᱟ ᱵᱩᱨᱩ ᱡᱟᱛᱨᱟ ᱮᱢᱟᱱ ᱛᱮᱢᱟᱱ ᱚᱱᱟ ᱠᱚᱦᱚᱸ ᱠᱚ ᱵᱟᱹᱜᱤ ᱮᱢᱟᱱᱟ᱾ ᱢᱟᱱᱮ ᱚᱠᱚᱭ ᱯᱩᱨᱟᱹ ᱰᱤᱯ ᱰᱤᱯᱨᱮᱥᱚᱱ ᱛᱮ ᱪᱟᱞᱟᱜ ᱠᱚ ᱩᱱᱠᱩ ᱠᱚᱫᱚ ᱚᱱᱠᱟᱭᱟᱠᱚ᱾ ᱛᱚ ᱚᱞᱚᱜ ᱯᱟᱲᱦᱟᱣ ᱦᱚᱸᱠᱚ ᱵᱟᱹᱜᱤᱭᱟᱠᱚ, ᱚᱱᱟ ᱥᱟᱶᱛᱮ ᱥᱟᱱᱟᱢᱟᱜ ᱡᱤᱱᱤᱥ ᱠᱚᱫᱚ ᱜᱮ ᱟᱠᱚᱣᱟᱜ ᱫᱚ ᱨᱟᱹᱥᱠᱟᱹ ᱠᱚᱫᱚ, ᱤᱪᱪᱷᱟ ᱠᱚᱫᱚ ᱡᱷᱚᱛᱚ ᱥᱟᱦᱟ ᱪᱟᱵᱟᱜ ᱛᱟᱠᱚᱣᱟ᱾ ᱛᱚ ᱚᱱᱟ ᱦᱩᱭᱩᱜ ᱠᱟᱱᱟ ᱪᱮᱫ ᱢᱟᱥᱮ, ᱟᱹᱰᱤ ᱢᱟᱨᱟᱝ ᱜᱷᱚᱴᱚᱱᱟ᱾ ᱚᱱᱮ ᱡᱮ ᱜᱤᱫᱽᱨᱟᱹ ᱠᱚ ᱱᱤᱡᱮ ᱠᱚ ᱡᱟᱦᱟᱸ ᱞᱚᱵᱽ ᱠᱚᱨᱮ ᱵᱨᱮᱠᱚᱯ ᱦᱩᱭᱮᱱ ᱠᱤ ᱡᱟᱦᱟᱱᱟᱜ ᱜᱮ ᱦᱩᱭᱮᱱ, ᱤᱱᱟᱹ ᱯᱚᱨᱮ ᱡᱟᱦᱟᱸ ᱚᱱᱮ ᱮᱠᱞᱟ ᱠᱚ ᱛᱟᱦᱮᱸ ᱩᱛᱟᱹᱨᱚᱜᱼᱟ ᱠᱚ ᱟᱨ ᱦᱚᱲ ᱥᱟᱞᱟᱜ ᱟᱠᱚᱣᱟᱜ ᱤᱢᱳᱥᱚᱱ ᱛᱟᱠᱚ ᱵᱟᱠᱚ ᱥᱮᱭᱟᱨ ᱟᱠᱚ, ᱛᱚ ᱚᱱᱟᱛᱮ ᱯᱩᱨᱟᱹ ᱠᱚ ᱢᱟᱱᱮ ᱛᱟᱹᱦᱩ ᱠᱚ ᱰᱤᱯᱨᱮᱥᱚᱱ ᱛᱮᱠᱚ ᱪᱟᱞᱟᱜ ᱟᱠᱚ᱾ ᱚᱱᱮ ᱡᱮ ᱮᱠᱞᱟ ᱮᱠᱞᱟ ᱛᱟᱦᱮᱱᱟᱠᱚ, ᱵᱷᱤᱛᱨᱤ ᱵᱷᱤᱛᱨᱤ ᱛᱮᱠᱚ ᱞᱚᱜ ᱟᱠᱚ, ᱚᱱᱟ ᱛᱮᱜᱮ ᱯᱩᱨᱟᱹ ᱠᱚ ᱰᱤᱯᱨᱮᱥᱚᱱ ᱩᱛᱟᱹᱨᱚᱜᱼᱟ ᱠᱚ᱾ ᱡᱩᱫᱤ ᱟᱠᱚᱣᱟᱜ ᱯᱨᱚᱵᱞᱮᱢ ᱦᱩᱱᱟᱹᱝ ᱠᱚ ᱡᱟᱦᱟᱸᱭ ᱥᱟᱞᱟᱜ ᱠᱚ ᱥᱮᱭᱟᱨ ᱠᱮᱭᱟ ᱠᱚ ᱟᱨ ᱩᱱᱠᱩ ᱴᱷᱮᱱ ᱠᱷᱚᱱᱟᱜ ᱡᱟᱦᱟᱱᱟᱜ ᱥᱚᱞᱤᱭᱩᱥᱚᱱ ᱠᱚ ᱧᱟᱢ ᱠᱮ ᱠᱷᱟᱱ ᱫᱚ ᱯᱟᱞᱮᱱ ᱩᱱᱟᱹᱜ ᱰᱤᱯᱨᱮᱥᱚᱱ ᱫᱚ ᱵᱟᱝᱟ᱾ ᱟᱫᱷᱟᱱ ᱜᱤᱫᱽᱨᱟᱹ ᱢᱟ ᱱᱩᱱᱟᱹᱜ ᱰᱤᱯᱨᱮᱥᱚᱱ ᱛᱮᱠᱚ ᱪᱟᱞᱟᱜ ᱟᱠᱚ ᱡᱮ ᱥᱩᱭᱥᱟᱭᱤᱰ ᱩᱛᱟᱹᱨᱟᱠᱚ᱾ ᱛᱚ ᱡᱟᱦᱟᱸᱭ ᱜᱮ ᱡᱩᱫᱤ ᱞᱟᱭᱤᱯᱷ ᱨᱮ ᱵᱨᱮᱠᱚᱯ ᱦᱩᱭ ᱟᱠᱟᱱ ᱛᱟᱯᱮᱭᱟ, ᱵᱟᱝᱠᱷᱟᱱ ᱟᱹᱰᱤ ᱰᱤᱯᱞᱤ ᱢᱤᱫ ᱦᱚᱲ ᱯᱮ ᱫᱩᱞᱟᱹᱲ ᱠᱟᱭᱟ ᱟᱨ ᱩᱱᱤ ᱵᱟᱹᱜᱤᱭᱟ ᱯᱮᱭᱟ, ᱠᱚᱥᱴᱚ ᱢᱟ ᱵᱩᱡᱷᱟᱹᱜ ᱜᱮᱭᱟ᱾ ᱢᱟᱱᱮ ᱢᱚᱱᱮ ᱯᱮ ᱢᱤᱫᱴᱟᱝ ᱮᱠᱥᱤᱰᱮᱱᱴ ᱦᱩᱭᱮᱱ ᱛᱟᱯᱮᱭᱟ ᱟᱨ ᱚᱱᱟ ᱮᱠᱥᱤᱰᱮᱱᱴ ᱨᱮ ᱟᱯᱮᱭᱟᱜ ᱡᱟᱸᱜᱟ ᱛᱤ ᱵᱟᱝᱠᱷᱟᱱ ᱡᱟᱦᱟᱱᱟᱜ ᱜᱮ ᱦᱚᱲᱢᱚ ᱨᱮᱱᱟᱜ ᱟᱹᱰᱤ ᱢᱟᱨᱟᱝ ᱠᱷᱚᱛᱤ ᱠᱟᱱᱟ᱾ ᱚᱱᱟ ᱫᱚ ᱥᱟᱸᱜᱮ ᱥᱟᱝ ᱡᱟᱦᱟᱸ ᱞᱮᱠᱟ ᱮᱠᱥᱤᱰᱮᱱᱴ ᱛᱮ ᱡᱟᱦᱟᱱᱟᱜ ᱵᱚᱱ ᱦᱟᱹᱱ ᱞᱮᱱᱠᱷᱟᱱ ᱵᱟᱭ ᱨᱤᱠᱚᱵᱷᱚᱨᱚᱜ ᱛᱟᱵᱚᱱᱟ᱾ ᱫᱷᱚᱨᱚ ᱡᱮ ᱛᱤ ᱜᱮ ᱨᱟᱹᱯᱩᱫ ᱟᱠᱟᱱ ᱛᱟᱵᱚᱱᱟ, ᱤᱱᱟᱹ ᱠᱷᱟᱱ ᱢᱟ 6 ᱢᱟᱥ, 2 ᱢᱟᱥ, 3 ᱢᱟᱥ ᱱᱤᱦᱟᱹᱛᱤ ᱚᱱᱟ ᱛᱤ ᱨᱮᱥᱴ ᱮᱢ ᱦᱩᱭ ᱟᱵᱚᱱ ᱜᱮᱭᱟ᱾ ᱟᱨ ᱚᱱᱟ ᱨᱮᱱᱟᱜ ᱦᱟᱹᱥᱩ ᱡᱚᱞᱚᱱ ᱦᱚᱸ ᱥᱟᱦᱟᱣ ᱦᱩᱭ ᱟᱵᱚᱱ ᱜᱮᱭᱟ, ᱦᱮᱸ ᱥᱮ? ᱚᱱᱟ ᱛᱤ ᱯᱩᱨᱟᱹ ᱢᱟᱱᱮ ᱱᱚᱨᱢᱟᱞ ᱛᱤ ᱞᱮᱠᱟ ᱵᱟᱝ ᱤᱭᱟᱹᱜ ᱨᱮᱦᱚᱸ ᱴᱷᱤᱠ ᱨᱩᱣᱟᱹᱲᱚᱜ ᱜᱮ ᱛᱟᱵᱚᱱᱟ᱾ ᱟᱨᱦᱚᱸ ᱡᱩᱫᱤ ᱛᱤ ᱡᱟᱸᱜᱟ ᱠᱚᱦᱚᱸ ᱠᱷᱟᱹᱸᱰᱩᱡ ᱮᱱ ᱛᱟᱵᱚᱱ ᱜᱮᱭᱟ, ᱮᱱᱛᱮ ᱨᱮᱦᱚᱸ ᱡᱤᱣᱤᱫ ᱡᱩᱫᱤ ᱢᱮᱱᱟᱜ ᱵᱚᱱ ᱜᱮᱭᱟ, ᱮᱱᱛᱮ ᱠᱷᱟᱱ ᱢᱟᱱᱮ ᱡᱟᱦᱟᱸ ᱛᱤᱱᱟᱹᱜ ᱫᱤᱱ ᱚᱱᱟ ᱜᱷᱟᱣ ᱟᱹᱣᱨᱤ ᱨᱚᱦᱚᱲᱚᱜ ᱛᱟᱵᱚᱱᱟ, ᱤᱱᱟᱹᱜ ᱫᱤᱱ ᱫᱚ ᱠᱚᱥᱴᱚ ᱦᱩᱭ ᱟᱵᱚᱱ ᱜᱮᱭᱟ᱾ ᱟᱨ ᱤᱱᱟᱹᱜ ᱫᱤᱱ ᱟᱵᱚ ᱡᱮᱦᱮᱛᱩ ᱚᱱᱟ ᱛᱤ ᱵᱟᱝ ᱡᱟᱸᱜᱟ ᱵᱟᱝᱠᱷᱟᱱ ᱵᱟᱵᱚ ᱯᱟᱹᱨᱠᱟᱹᱣ ᱠᱟᱱ ᱛᱟᱦᱮᱱ ᱢᱟᱲᱟᱝ, ᱡᱮ ᱪᱷᱳᱴᱟ ᱞᱟᱝᱲᱟᱣ ᱟᱛᱮ ᱛᱟᱲᱟᱢ ᱵᱟᱵᱚ ᱯᱟᱹᱨᱠᱟᱹᱣ ᱠᱟᱱ ᱛᱟᱦᱮᱱ, ᱵᱟᱝᱠᱷᱟᱱ ᱡᱚᱡᱚᱢ ᱛᱤ ᱠᱷᱟᱹᱸᱰᱤᱡ ᱟᱠᱟᱱ ᱠᱷᱟᱱ ᱞᱮᱸᱜᱟ ᱛᱤ ᱛᱮ ᱡᱚᱢ ᱵᱟᱵᱚ ᱯᱟᱹᱨᱠᱟᱹᱣ ᱠᱟᱱ ᱛᱟᱦᱮᱱ᱾ ᱠᱤᱱᱛᱩ ᱡᱮᱦᱮᱛᱩ ᱚᱱᱟ ᱵᱟᱹᱪᱩᱜ ᱟᱱ ᱛᱟᱵᱚᱱᱟ, ᱟᱵᱚᱣᱟᱜ ᱢᱟᱱᱮ ᱢᱟᱭᱤᱱᱰ ᱨᱮ ᱯᱩᱨᱟᱹ ᱥᱮᱴ ᱮᱱᱟ, ᱱᱚᱣᱟ ᱫᱚ ᱟᱫᱚ ᱱᱤᱛᱚᱜ ᱫᱚ ᱵᱟᱹᱪᱩᱜ ᱟᱱᱟ᱾ ᱛᱚ ᱞᱮᱸᱜᱟ ᱛᱤ ᱛᱮᱜᱮ ᱠᱟᱹᱢᱤ ᱵᱚᱱ ᱪᱚᱲᱟᱣᱮᱫᱼᱟ, ᱟᱨ ᱡᱩᱫᱤ ᱡᱟᱸᱜᱟ ᱦᱚᱸ ᱵᱟᱹᱪᱩᱜ ᱟᱱ ᱠᱷᱟᱱ ᱠᱷᱩᱧᱪᱩᱲ ᱟᱛᱮ ᱨᱮᱦᱚᱸ ᱛᱟᱲᱟᱢ ᱵᱚᱱ ᱪᱮᱥᱴᱟᱭᱮᱫᱼᱟ, ᱦᱟᱯᱟ ᱛᱟᱹᱱᱤᱡ ᱥᱟᱵ ᱟᱛᱮ᱾ ᱚᱱᱠᱟ ᱠᱟᱛᱷᱟ ᱜᱮ ᱩᱭᱦᱟᱹᱨ ᱯᱮ, ᱡᱩᱫᱤ ᱢᱤᱫ ᱦᱚᱲ ᱟᱯᱮ ᱵᱟᱹᱜᱤᱭᱟᱜ ᱯᱮᱭᱟ ᱟᱨ ᱟᱹᱰᱤ ᱚᱱᱛᱚᱨ ᱢᱚᱱᱮ ᱠᱷᱚᱱᱟᱜ ᱯᱮ ᱫᱩᱞᱟᱹᱲ ᱟᱠᱟᱫᱮᱭᱟ ᱟᱨ ᱩᱱᱤ ᱥᱟᱦᱟ ᱵᱟᱹᱜᱤ ᱩᱛᱟᱹᱨᱟᱜ ᱯᱮ ᱜᱮᱭᱟᱭ, ᱛᱚ ᱟᱯᱮ ᱱᱚᱝᱠᱟ ᱵᱷᱟᱹᱵᱤ ᱯᱮ, ᱞᱟᱭᱤᱯᱷ ᱨᱮ ᱢᱤᱫᱴᱟᱝ ᱟᱹᱰᱤ ᱢᱟᱨᱟᱝ ᱫᱩᱨᱜᱷᱚᱴᱚᱱᱟ ᱜᱷᱚᱴᱟᱣ ᱟᱠᱟᱱᱟ᱾ ᱢᱟᱱᱮ ᱱᱚᱣᱟ ᱫᱩᱨᱜᱷᱚᱴᱚᱱᱟ ᱨᱮ ᱡᱟᱦᱟᱸ ᱤᱧᱟᱹᱜ ᱠᱷᱚᱛᱤ ᱦᱩᱭ ᱠᱟᱱᱟ, ᱡᱟᱦᱟᱸ ᱱᱚᱣᱟ ᱠᱚᱥᱴᱚᱧ ᱧᱟᱢᱮᱜᱼᱟ, ᱚᱱᱟ ᱠᱚᱥᱴᱚ ᱫᱚ ᱥᱟᱦᱟᱣ ᱛᱮᱜᱮ ᱦᱩᱭᱤᱧᱟ, ᱪᱮᱫᱟᱜ ᱥᱮ ᱱᱚᱣᱟ ᱤᱧ ᱥᱟᱶ ᱦᱩᱭ ᱠᱟᱱᱟ, ᱢᱟᱱᱮ ᱚᱱᱟ ᱫᱚ ᱥᱟᱦᱟᱣ ᱛᱮ ᱦᱩᱭᱤᱧᱟ᱾ ᱢᱚᱱᱮ ᱵᱷᱤᱛᱨᱤ ᱨᱮ ᱢᱟᱲᱟᱝ ᱚᱱᱟ ᱥᱮᱴ ᱞᱮᱯᱮ ᱡᱮ ᱤᱧ ᱥᱟᱞᱟᱜ ᱦᱩᱭ ᱠᱟᱱᱟ, ᱢᱟᱱᱮ ᱱᱚᱣᱟ ᱫᱚ ᱥᱟᱦᱟᱣ ᱦᱩᱭᱤᱧ ᱜᱮᱭᱟ᱾ ᱠᱤᱱᱛᱩ ᱱᱚᱣᱟ ᱫᱩᱠ ᱫᱚ ᱱᱟᱦᱟᱜ ᱪᱤᱨᱚ ᱡᱤᱵᱚᱱ ᱫᱚ ᱵᱟᱭ ᱛᱟᱦᱮᱱᱟ᱾ ᱦᱚᱸ, ᱢᱟᱱᱮ ᱩᱭᱦᱟᱹᱨ ᱫᱚ ᱦᱤᱡᱩᱜ ᱜᱮᱭᱟ ᱡᱮ ᱤᱧ ᱥᱟᱞᱟᱜ ᱱᱚᱝᱠᱟ ᱜᱷᱚᱴᱟᱣ ᱞᱮᱱᱟ, ᱠᱤᱱᱛᱩ ᱱᱤᱛᱚᱜ ᱡᱟᱦᱟᱸ ᱠᱚᱥᱴᱚᱧ ᱧᱟᱢᱮᱫᱼᱟ, ᱚᱱᱟ ᱠᱚᱥᱴᱚ ᱫᱚ ᱱᱟᱦᱟᱜ ᱡᱤᱵᱚᱱ ᱥᱟᱨᱟ ᱫᱚ ᱱᱟᱦᱟᱜ ᱩᱱᱟᱹᱜ ᱠᱚᱥᱴᱚ ᱫᱚ ᱵᱟᱹᱧ ᱵᱩᱡᱷᱟᱹᱣᱟ᱾ ᱟᱨ ᱡᱟᱦᱟᱸ ᱢᱚᱱᱮ ᱨᱮ ᱵᱟᱭ ᱛᱟᱦᱮᱱᱟ ᱥᱮ ᱱᱩᱭ ᱵᱟᱝᱠᱷᱟᱱ ᱡᱤᱣᱮᱫ ᱵᱟᱹᱧ ᱛᱟᱦᱮᱸ ᱫᱟᱲᱮᱭᱟᱜᱼᱟ, ᱛᱟᱦᱮᱸ ᱛᱮᱜᱮ ᱦᱩᱭᱩᱜᱼᱟ᱾ ᱪᱮᱫᱟᱜ ᱥᱮ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱵᱚᱱ ᱡᱟᱱᱟᱢ ᱟᱠᱟᱱᱟ ᱦᱚᱲ, ᱡᱷᱚᱛᱚ ᱦᱚᱲ ᱢᱤᱫ ᱫᱤᱱ ᱵᱟᱝ ᱢᱤᱫ ᱫᱤᱱ ᱦᱤᱞᱳᱜ ᱜᱚᱡ ᱦᱩᱭ ᱟᱵᱚᱱ ᱜᱮᱭᱟ᱾ ᱚᱠᱚᱭ ᱦᱚᱸ ᱯᱩᱨᱟᱹ ᱚᱢᱚᱨ ᱫᱚ ᱵᱟᱵᱚ ᱛᱟᱦᱮᱱᱟ, ᱥᱮ ᱜᱩᱡᱩᱜ ᱥᱚᱢᱚᱭ ᱫᱚ ᱚᱠᱚᱭ ᱦᱚᱸ ᱵᱟᱵᱚ ᱥᱩᱛᱩᱜ ᱛᱟᱨᱟ ᱠᱚᱣᱟ ᱥᱟᱶ ᱛᱮᱫᱚ᱾ ᱛᱚ ᱚᱱᱠᱟ ᱜᱮ ᱢᱚᱱᱮ ᱯᱮ ᱠᱤ ᱡᱟᱦᱟᱸᱭ ᱟᱯᱮᱭᱤᱡ ᱫᱩᱞᱟᱹᱲᱤᱭᱟᱹᱭ ᱛᱟᱦᱮᱸ ᱠᱟᱱᱟᱭ, ᱵᱟᱠᱷᱟᱱ ᱫᱩᱞᱟᱹᱲ ᱜᱟᱛᱮ ᱛᱟᱦᱮᱸ ᱠᱟᱱᱟᱭ, ᱩᱱᱤ ᱫᱚ ᱵᱚᱸᱜᱟ ᱯᱩᱨᱤ ᱛᱮ ᱪᱟᱞᱟᱣ ᱮᱱᱟᱭ, ᱪᱟᱸᱫᱚ ᱵᱚᱸᱜᱟ ᱴᱷᱮᱱᱮ ᱪᱟᱞᱟᱣ ᱮᱱᱟᱭ, ᱦᱮᱸ ᱥᱮ? ᱢᱟᱱᱮ ᱡᱤᱣᱤᱫ ᱛᱟᱦᱮᱱ ᱦᱚᱲ ᱫᱚᱢ ᱟᱥᱮ ᱜᱮᱭᱟ ᱠᱤ ᱯᱟᱞᱮᱱᱮ ᱨᱩᱣᱟᱹᱲ ᱦᱤᱡᱩᱜᱼᱟᱭ, ᱟᱨ ᱡᱟᱦᱟᱸᱭ ᱜᱚᱡ ᱩᱛᱟᱹᱨ ᱮᱱᱟᱭ ᱩᱱᱤ ᱢᱟ ᱱᱟᱦᱟᱜ ᱵᱟᱢ ᱟᱥᱮᱭᱟ, ᱥᱮ ᱵᱚᱸᱜᱟ ᱯᱩᱨᱤ ᱠᱷᱚᱱᱟᱜ ᱢᱟ ᱱᱟᱦᱟᱜ ᱵᱟᱭ ᱨᱩᱣᱟᱹᱲᱟᱭ᱾ ᱦᱚᱸ, ᱯᱷᱩ, ᱯᱷᱩ, ᱦᱮᱸ, ᱜᱩᱰ ᱜᱟᱨᱞ, ᱦᱮᱸ᱾ ᱛᱚ ᱚᱱᱮ ᱚᱱᱠᱟᱱ ᱠᱟᱛᱷᱟ ᱠᱟᱱᱟ, ᱩᱱᱤ ᱢᱟ ᱱᱟᱦᱟᱜ ᱵᱚᱸᱜᱟ ᱯᱩᱨᱤ ᱠᱷᱚᱱ ᱢᱟ ᱱᱟᱦᱟᱜ ᱵᱟᱭ ᱨᱩᱣᱟᱹᱲᱟᱭ᱾ ᱟᱫᱚ ᱢᱚᱱᱮ ᱫᱚ ᱥᱚᱵᱩ ᱵᱮᱲᱮ ᱡᱩᱫᱤ ᱢᱤᱫᱴᱟᱝ ᱵᱨᱮᱠᱚᱯ ᱦᱩᱭᱮᱱ ᱛᱟᱯᱮᱭᱟ, ᱠᱤ ᱟᱯᱮ ᱯᱮ ᱵᱟᱹᱜᱤᱭᱟᱫᱮᱭᱟ ᱠᱤ ᱟᱡ ᱮ ᱵᱟᱹᱜᱤᱭᱟᱫ ᱯᱮᱭᱟᱭ, ᱛᱚ ᱢᱚᱱᱮ ᱫᱚ ᱚᱱᱠᱟ ᱵᱩᱡᱷᱟᱹᱣᱟᱭ ᱛᱟᱯᱮ ᱯᱮ᱾ ᱪᱮᱫᱟᱜ ᱥᱮ ᱜᱚᱡ ᱦᱚᱲ ᱫᱚ ᱟᱨ ᱛᱤᱥ ᱦᱚᱸ ᱵᱟᱠᱚ ᱨᱩᱣᱟᱹᱲᱟ ᱠᱚ᱾ ᱚᱱᱠᱟᱜᱮ ᱱᱚᱣᱟ ᱥᱟᱹᱜᱟᱹᱭ ᱫᱚ ᱜᱚᱡ ᱮᱱᱟ ᱟᱨ ᱱᱚᱣᱟ ᱫᱚ ᱡᱤᱣᱮᱫ ᱨᱩᱣᱟᱹᱲ ᱥᱚᱢᱵᱷᱚᱵ ᱵᱟᱝᱟ, ᱦᱮᱸ ᱥᱮ? ᱟᱨ ᱤᱱᱟᱹ ᱠᱷᱟᱱ ᱫᱚ ᱰᱤᱯᱨᱮᱥᱚᱱ ᱠᱷᱚᱱᱟᱜ ᱠᱟᱹᱡ ᱪᱩᱞᱩᱝ ᱯᱮ ᱵᱟᱧᱪᱟᱜ ᱟᱯᱮ᱾ ᱚᱱᱠᱟ ᱫᱚ ᱵᱟᱝᱟ ᱠᱤ ᱢᱤᱫᱴᱟᱝ ᱦᱚᱲ ᱚᱱᱛᱚᱨ ᱨᱮ ᱪᱷᱟᱯᱟ ᱠᱚᱜᱼᱟᱭ ᱟᱨ ᱩᱱᱤᱢ ᱦᱤᱲᱤᱧ ᱫᱟᱲᱮᱭᱟᱭᱟ᱾ ᱦᱤᱲᱤᱧ ᱢᱟ ᱵᱟᱢ ᱫᱟᱲᱮᱭᱟᱭᱟ, ᱢᱮᱱᱠᱷᱟᱱ ᱥᱚᱢᱚᱭ ᱥᱟᱞᱟᱜ ᱛᱮ ᱵᱟᱹᱭ ᱵᱟᱹᱭ ᱛᱮ ᱚᱱᱟ ᱠᱚᱥᱴᱚ ᱡᱚᱠᱷᱚᱱ ᱚᱱᱟ ᱟᱢ ᱥᱟᱞᱟᱜ ᱜᱷᱚᱴᱟᱜ ᱩᱱᱟᱹᱜ ᱥᱚᱢᱚᱭ ᱡᱟᱦᱟᱸ ᱛᱤᱱᱟᱹᱜ ᱠᱚᱥᱴᱚᱢ ᱧᱟᱢᱟ, ᱛᱟᱭᱚᱢ ᱛᱟᱭᱚᱢ ᱛᱮᱫᱚ ᱚᱱᱟ ᱠᱚᱥᱴᱚ ᱫᱚ ᱠᱚᱢ ᱤᱫᱤᱜᱼᱟ᱾ ᱛᱚ ᱚᱱᱮ ᱚᱱᱠᱟ ᱠᱟᱛᱷᱟ ᱠᱟᱱᱟ᱾ ᱮᱠᱞᱟ ᱢᱟ ᱞᱟᱭᱤᱯᱷ ᱨᱮ ᱛᱟᱦᱮᱸ ᱦᱩᱭ ᱟᱵᱚᱱ ᱜᱮᱭᱟ ᱟᱨ ᱛᱟᱦᱮᱸ ᱛᱮᱜᱮ ᱯᱟᱲᱟᱜᱼᱟ᱾ ᱟᱨ ᱱᱚᱝᱠᱟ ᱢᱚᱱᱮ ᱯᱮ, ᱯᱟᱞᱮᱱ ᱤᱧ ᱢᱟᱲᱟᱝ ᱡᱟᱱᱟᱢ ᱨᱮ ᱟᱡ ᱠᱚᱥᱴᱚᱧ ᱮᱢᱟᱫᱮ ᱛᱟᱦᱮᱱ, ᱚᱱᱟ ᱪᱤᱠᱟᱹ ᱟᱡ ᱮ ᱦᱟᱞᱟ ᱠᱮᱜᱼᱟᱭ ᱱᱚᱣᱟ ᱡᱟᱱᱟᱢ ᱨᱮ ᱤᱧ ᱠᱚᱥᱴᱚ ᱮᱢᱟᱛᱮ᱾ ᱟᱨ ᱵᱟᱝᱠᱷᱟᱱ ᱱᱤᱦᱟᱹᱛᱤ ᱪᱟᱸᱫᱚ ᱵᱚᱸᱜᱟ ᱦᱟᱜ ᱪᱮᱫ ᱪᱚᱝ ᱢᱮᱱᱟᱜ ᱜᱮᱭᱟ ᱱᱚᱣᱟ ᱨᱮᱱᱟᱜ ᱩᱫᱽᱫᱮᱥᱥᱚ, ᱚᱱᱟ ᱠᱷᱟᱹᱛᱤᱨ ᱛᱮ ᱟᱡ ᱤᱧ ᱴᱷᱮᱱ ᱠᱷᱚᱱᱟᱜ ᱮ ᱥᱟᱦᱟ ᱠᱮᱫᱮᱭᱟᱭ᱾ ᱟᱨ ᱵᱟᱝᱠᱷᱟᱱ ᱟᱡᱟᱜ ᱫᱩᱞᱟᱹᱲ ᱛᱮ ᱯᱟᱞᱮᱱ ᱤᱧᱤᱧ ᱟᱸᱫᱷᱟ ᱞᱮᱱᱟ ᱟᱨ ᱪᱟᱸᱫᱚ ᱵᱚᱸᱜᱟ ᱢᱟᱱᱮ ᱢᱮᱫ ᱠᱷᱩᱞᱟᱹᱣ ᱠᱮᱫ ᱛᱤᱧᱟᱭ, ᱵᱮᱸᱜᱮᱫ ᱦᱚᱪᱚ ᱠᱤᱫᱤᱧᱟᱭ᱾ ᱱᱚᱣᱟ ᱫᱷᱩᱲᱤ ᱫᱷᱟᱹᱨᱛᱤ ᱨᱮ ᱧᱮᱞ ᱢᱮ, ᱚᱱᱟ ᱫᱩᱞᱟᱹᱲ ᱵᱮᱛᱤᱛᱚ ᱟᱨᱦᱚᱸ ᱟᱹᱰᱤᱜᱟᱱ ᱡᱤᱱᱤᱥ ᱟᱢ ᱥᱟᱶ ᱢᱮᱱᱟᱜᱼᱟ᱾ ᱟᱨ ᱚᱠᱚᱭ ᱩᱛᱤ ᱡᱳᱨ ᱜᱮ ᱰᱤᱯᱨᱮᱥᱚᱱ ᱯᱮ ᱵᱩᱡᱷᱟᱹᱣᱮᱫᱼᱟ ᱥᱮ ᱯᱩᱨᱟᱹ ᱯᱟᱜᱚᱞ ᱯᱟᱜᱚᱞ ᱯᱮ ᱵᱩᱡᱷᱟᱹᱣᱮᱫᱼᱟ ᱯᱮ, ᱢᱤᱫᱴᱟᱝ ᱨᱩᱢ ᱵᱷᱤᱛᱤᱨ ᱨᱮ ᱵᱚᱱᱫ ᱟᱛᱮ ᱛᱟᱦᱮᱸ ᱥᱟᱱᱟᱭᱮᱫ ᱯᱮᱭᱟ, ᱟᱯᱮᱭᱟᱜ ᱢᱚᱱᱮ ᱫᱚᱭ ᱠᱷᱚᱡᱚᱜ ᱜᱮᱭᱟᱭ ᱢᱟᱱᱮ ᱢᱤᱫᱴᱟᱝ ᱱᱤᱨᱚᱲ ᱡᱟᱭᱜᱟ, ᱩᱠᱩ ᱩᱠᱩᱛᱮ ᱨᱟᱜ, ᱦᱚᱢᱚᱨ, ᱦᱮᱸ ᱥᱮ, ᱧᱩᱛᱟᱹᱛ ᱨᱮ ᱫᱩᱲᱩᱵ ᱛᱷᱤᱨ ᱠᱟᱛᱮᱱ, ᱠᱩᱴᱵᱩᱨ ᱛᱷᱤᱨ ᱠᱟᱛᱮᱱ, ᱢᱚᱛᱞᱚᱵ ᱫᱩᱱᱤᱭᱟᱹ ᱨᱮᱱᱟᱜ ᱡᱷᱚᱛᱚ ᱥᱚᱨ ᱦᱚ ᱦᱟᱞᱞᱟ ᱠᱷᱚᱱᱟᱜ ᱥᱟᱦᱟ ᱨᱮ ᱛᱟᱦᱮᱸ ᱥᱟᱱᱟ ᱯᱮ ᱜᱮᱭᱟ᱾ ᱠᱤᱱᱛᱩ ᱛᱤᱥ ᱨᱮᱦᱚᱸ ᱚᱱᱟ ᱫᱚ ᱟᱞᱚᱯᱮ ᱠᱟᱹᱢᱤᱭᱟ᱾ ᱟᱯᱮᱭᱟᱜ ᱢᱚᱱᱮ ᱡᱟᱦᱟᱸᱭ ᱠᱷᱚᱡᱟ ᱚᱱᱟ ᱫᱚ ᱟᱞᱚᱯᱮ ᱠᱟᱹᱢᱤᱭᱟ ᱠᱤ ᱪᱩᱯᱪᱟᱯ ᱢᱤᱫᱴᱟᱝ ᱡᱟᱭᱜᱟ ᱨᱮ ᱫᱩᱲᱩᱵ ᱛᱷᱤᱨ, ᱜᱤᱛᱤᱡ ᱛᱷᱤᱨ᱾ ᱚᱱᱠᱟ ᱡᱩᱫᱤ ᱯᱮ ᱠᱟᱹᱢᱤᱭᱟ, ᱟᱯᱮ ᱰᱤᱯᱨᱮᱥᱚᱱ ᱨᱮᱱᱟᱜ ᱯᱮ ᱥᱤᱠᱟᱨᱚᱜᱼᱟ᱾ ᱟᱯᱮ ᱪᱮᱫ ᱯᱮ ᱪᱤᱠᱟᱹᱭᱟ ᱡᱚᱠᱷᱚᱱ ᱢᱤᱫᱴᱟᱝ ᱦᱚᱲᱮ ᱵᱟᱹᱜᱤᱭᱟᱫ ᱯᱮᱭᱟ ᱟᱨ ᱟᱹᱰᱤ ᱡᱳᱨ ᱜᱮ ᱩᱭᱦᱟᱹᱨ ᱦᱤᱡᱩᱜ ᱠᱟᱱᱟ ᱩᱱᱤᱭᱟᱜ? ᱟᱨ ᱟᱵᱚ ᱢᱟᱹᱱᱢᱤ ᱠᱟᱱᱟ ᱵᱚᱱ ᱥᱮ, ᱱᱚᱝᱠᱟ ᱦᱩᱭᱩᱜ ᱜᱮᱭᱟ, ᱢᱟᱱᱮ ᱡᱚᱠᱷᱚᱱ ᱢᱤᱫᱴᱟᱝ ᱦᱚᱲ ᱟᱢ ᱥᱟᱞᱟᱜ ᱮ ᱛᱟᱦᱮᱱᱟ, ᱩᱱᱟᱹᱜ ᱥᱚᱢᱚᱭ ᱫᱚ ᱩᱱᱟᱹᱜ ᱵᱟᱢ ᱩᱭᱦᱟᱹᱨᱮᱭᱟ᱾ ᱟᱨ ᱡᱚᱠᱷᱚᱱ ᱩᱱᱤ ᱦᱚᱲᱮ ᱵᱟᱹᱜᱤᱭᱟᱢᱟᱭ, ᱩᱱᱟᱹᱜ ᱥᱚᱢᱚᱭ ᱫᱚ ᱱᱩᱱᱟᱹᱜ ᱩᱭᱦᱟᱹᱨ ᱦᱤᱡᱩᱜᱼᱟ ᱩᱱᱤᱭᱟᱜ, ᱢᱟᱱᱮ ᱟᱡ ᱥᱟᱞᱟᱜ ᱚᱠᱟ ᱵᱮᱥ ᱵᱮᱥ ᱢᱳᱢᱮᱱᱴ ᱮᱢ ᱠᱚᱴᱟᱣ ᱠᱟᱜᱼᱟ, ᱚᱠᱟ ᱞᱮᱠᱟᱢ, ᱡᱷᱚᱛᱚᱱᱟᱜ ᱨᱟᱹᱥᱠᱟᱹ ᱨᱮᱱᱟᱜ ᱢᱳᱢᱮᱱᱴ ᱠᱚ, ᱚᱱᱟ ᱠᱚ ᱡᱷᱚᱛᱚ ᱩᱭᱦᱟᱹᱨ ᱦᱤᱡᱩᱜᱼᱟ᱾ ᱠᱤᱱᱛᱩ ᱥᱩᱨ ᱨᱮ ᱛᱟᱦᱮᱱ ᱥᱚᱢᱚᱭ ᱫᱚ ᱚᱱᱠᱟ ᱩᱭᱦᱟᱹᱨ ᱵᱟᱭ ᱦᱤᱡᱩᱜᱼᱟ᱾ ᱛᱚ ᱚᱱᱟ ᱫᱚ ᱡᱟᱦᱟᱸ ᱠᱟᱱ ᱜᱮ, ᱚᱱᱟ ᱢᱟ ᱩᱭᱦᱟᱹᱨ ᱢᱟ ᱦᱤᱡᱩᱜ ᱜᱮᱭᱟ᱾ ᱛᱚ ᱚᱱᱟ ᱠᱚᱨᱮ ᱠᱷᱚᱱ ᱵᱟᱧᱪᱟᱜ ᱞᱟᱹᱜᱤᱫ ᱟᱢ ᱢᱤᱫᱴᱟᱝ ᱮᱢ ᱠᱚᱨᱟᱣ ᱫᱟᱲᱮᱭᱟᱜᱼᱟ ᱠᱤ, ᱱᱚᱝᱠᱟ ᱟᱫᱷᱟᱱ ᱦᱚᱲ ᱡᱚᱠᱷᱚᱱ ᱫᱩᱞᱟᱹᱲ ᱠᱚᱨᱮ ᱵᱨᱮᱠᱚᱯ ᱠᱚ ᱦᱩᱭᱩᱜ ᱛᱟᱠᱚᱣᱟ, ᱮᱢᱟᱱ ᱠᱚ ᱦᱩᱭᱩᱜ ᱛᱟᱠᱚᱣᱟ, ᱡᱚᱢ ᱧᱩ ᱠᱚ ᱵᱟᱹᱜᱤ ᱠᱟᱜᱼᱟ ᱠᱚ, ᱠᱚᱲᱟ ᱜᱤᱫᱽᱨᱟᱹ ᱠᱚᱢᱟ ᱯᱩᱨᱟᱹ ᱫᱟᱹᱲᱦᱤᱭᱟᱹ ᱠᱚ ᱱᱚᱝᱠᱟ ᱠᱚ ᱦᱟᱨᱟ ᱠᱟᱜᱼᱟ ᱠᱚ, ᱩᱵ ᱠᱚ ᱡᱷᱟᱹᱵᱩᱨ ᱡᱷᱟ ᱚᱱᱠᱟ ᱠᱚ ᱤᱭᱟᱹ ᱠᱟᱜᱼᱟ ᱠᱚ, ᱠᱩᱲᱤ ᱜᱤᱫᱽᱨᱟᱹ ᱠᱚᱦᱚᱸ ᱨᱟᱯᱮ, ᱦᱮᱸ ᱥᱮ, ᱡᱚᱢ ᱧᱩ ᱵᱟᱹᱜᱤ, ᱨᱟᱜ ᱦᱚᱢᱚᱨ, ᱦᱟᱱᱟ ᱱᱟᱣᱟ ᱥᱴᱟᱴᱚᱥ, ᱢᱟᱱᱮ ᱥᱴᱟᱴᱚᱥ ᱠᱚ ᱰᱟᱞᱟᱣ ᱰᱟᱞᱟᱣ ᱛᱮ ᱠᱷᱟᱨᱟᱯ ᱪᱟᱵᱟ ᱠᱟᱜᱼᱟ ᱠᱚ, ᱫᱩᱱᱤᱭᱟᱹ ᱠᱚ ᱫᱷᱩᱣᱟᱹ ᱪᱟᱵᱟ ᱠᱟᱜᱼᱟ ᱠᱚ᱾ ᱛᱚ ᱚᱱᱠᱟ ᱠᱚᱨᱟᱣ ᱵᱟᱝ ᱠᱚᱨᱟᱣ ᱟᱛᱮ ᱟᱯᱮ ᱯᱩᱨᱟᱹ ᱨᱩᱴᱤᱱ ᱜᱮ ᱪᱮᱧᱡᱽ ᱜᱚᱫ ᱠᱟᱜ ᱠᱚᱯᱮ᱾ ᱢᱟᱱᱮ ᱦᱩᱰᱤᱧ ᱠᱷᱚᱱᱟᱜ ᱦᱩᱰᱤᱧ ᱠᱟᱹᱢᱤ ᱟᱯᱮᱭᱟᱜ, ᱡᱮᱢᱚᱱ ᱠᱚᱲᱟ ᱜᱤᱫᱽᱨᱟᱹ ᱠᱚᱦᱚᱸ ᱟᱯᱮᱭᱟᱜ ᱞᱩᱜᱽᱲᱤ ᱥᱟᱯᱷᱟ ᱦᱩᱭ ᱦᱚᱪᱚᱱᱤᱡ, ᱟᱯᱮᱭᱟᱜ ᱟᱴᱮᱫ ᱥᱟᱢᱴᱟᱣ ᱦᱩᱭ ᱦᱚᱪᱚᱱᱤᱡ, ᱟᱨ ᱟᱭᱳ ᱥᱟᱞᱟᱜ ᱡᱟᱦᱟᱱᱟᱜ ᱜᱮ ᱱᱟᱦᱟᱜ, ᱟᱭᱳ ᱡᱩᱫᱤ ᱡᱟᱦᱟᱱᱟᱜ ᱮ ᱠᱟᱹᱢᱤᱭᱮᱫᱼᱟᱭ, ᱚᱱᱟ ᱠᱚ ᱜᱚᱲᱚ, ᱪᱩᱞᱦᱟᱹ ᱛᱟᱹᱱᱤᱡ ᱩᱥᱠᱩᱨ ᱨᱮᱦᱚᱸ ᱟᱹᱰᱤ ᱫᱤᱱ ᱠᱷᱚᱱᱟᱜ ᱟᱭᱳ ᱠᱚ ᱵᱟᱵᱟ ᱠᱚ ᱥᱟᱶ ᱡᱟᱦᱟᱱᱟᱜ ᱵᱟᱯᱮ ᱨᱚᱯᱚᱲ ᱟᱠᱟᱱ ᱠᱷᱟᱱ, ᱫᱩᱲᱩᱵ ᱢᱤᱫ ᱟᱛᱮ ᱨᱚᱯᱚᱲ, ᱡᱟᱦᱟᱱᱟᱜ ᱠᱤᱨᱤᱧ ᱟᱹᱜᱩ ᱟᱛᱮ ᱡᱚᱢ ᱢᱮᱥᱟ, ᱢᱟᱱᱮ ᱡᱚᱢ ᱦᱟᱹᱴᱤᱧ᱾ ᱟᱨ ᱟᱹᱰᱤ ᱥᱮᱫᱟᱭ ᱠᱚᱨᱮᱱ ᱡᱚᱴᱟᱣ ᱠᱚ ᱡᱟᱦᱟᱸᱭ ᱠᱚ ᱥᱟᱞᱟᱜ ᱵᱟᱯᱮ ᱨᱚᱯᱚᱲ ᱟᱠᱟᱱᱟ, ᱩᱱᱠᱩ ᱠᱚ ᱥᱟᱶ ᱨᱚᱯᱚᱲ ᱯᱮ᱾ ᱢᱟᱱᱮ ᱥᱚᱵᱩ ᱵᱮᱲᱮ ᱢᱟᱭᱤᱱᱰ ᱫᱚ ᱡᱟᱦᱟᱱᱟᱜ ᱵᱟᱝ ᱡᱟᱦᱟᱱᱟᱜ ᱨᱮ ᱮᱱᱜᱮᱡᱽ ᱫᱚᱦᱚᱭ ᱯᱮ, ᱦᱮᱸ ᱥᱮ᱾ ᱟᱯᱮ ᱢᱟᱱᱮ ᱡᱮᱛᱮ ᱵᱮᱲᱮ ᱰᱤᱯᱨᱮᱥᱚᱱ ᱛᱮᱢ ᱪᱟᱞᱟᱜᱼᱟ ᱥᱮ ᱡᱮᱛᱮ ᱵᱮᱲᱮ ᱢᱤᱫ ᱦᱚᱲᱟᱜ ᱵᱨᱮᱠᱚᱯ ᱦᱩᱭᱩᱜᱼᱟ, ᱩᱱᱟᱹᱜ ᱥᱚᱢᱚᱭ ᱫᱚ ᱚᱱᱟ ᱠᱚ ᱠᱚᱨᱟᱣ ᱫᱚ ᱵᱟᱝ ᱥᱟᱱᱟ ᱜᱮᱭᱟ, ᱠᱤᱱᱛᱩ ᱠᱚᱨᱟᱣ ᱛᱮ ᱦᱩᱭ ᱟᱯᱮᱭᱟ᱾ ᱪᱮᱫᱟᱜ ᱥᱮ ᱟᱯᱮ ᱯᱟᱜᱽᱞᱟᱜ ᱵᱮᱱᱟᱣ ᱥᱮ ᱯᱟᱜᱽᱞᱤᱜ ᱵᱮᱱᱟᱣ ᱨᱮᱱᱟᱜ ᱫᱚ ᱵᱟᱹᱱᱩᱜ ᱛᱟᱯᱮᱭᱟ᱾ ᱟᱯᱮ ᱱᱚᱨᱢᱟᱞ ᱞᱟᱭᱤᱯᱷ ᱢᱟᱱᱮ ᱫᱩᱥᱨᱟᱹ ᱛᱮ ᱟᱨᱦᱚᱸ ᱨᱤᱥᱴᱟᱨᱴ ᱨᱮᱱᱟᱜ ᱢᱮᱱᱟᱜ ᱛᱟᱯᱮᱭᱟ᱾ ᱟᱯᱮ ᱨᱤᱥᱴᱟᱨᱴ ᱜᱮᱭᱟ ᱯᱮ ᱟᱨ ᱨᱤᱥᱴᱟᱨᱴ ᱫᱟᱲᱮᱭᱟᱜ ᱜᱮᱭᱟ ᱯᱮ᱾ ᱛᱚ ᱠᱚᱥᱴᱚ ᱡᱟᱦᱟᱸ ᱡᱤᱱᱤᱥ ᱠᱟᱱᱟ, ᱚᱱᱟ ᱢᱟ ᱵᱩᱡᱷᱟᱹᱜ ᱜᱮᱭᱟ, ᱦᱮᱸ ᱥᱮ? ᱦᱚᱲ ᱠᱟᱱᱟ ᱵᱚᱱ, ᱢᱟᱱᱮ ᱠᱚᱥᱴᱚ ᱫᱚᱵᱚᱱ ᱵᱩᱡᱷᱟᱹᱣ ᱜᱮᱭᱟ᱾ ᱡᱟᱦᱟᱸ ᱡᱤᱱᱤᱥ ᱪᱮᱛᱟᱱ ᱨᱮ ᱟᱵᱚᱣᱟᱜ ᱢᱟᱭᱟ ᱢᱮᱱᱟᱜᱼᱟ, ᱚᱱᱟ ᱡᱤᱱᱤᱥ ᱡᱩᱫᱤ ᱟᱵᱚ ᱵᱟᱵᱚ ᱧᱟᱢᱟ, ᱤᱱᱟᱹ ᱠᱷᱟᱱ ᱫᱚ ᱠᱚᱥᱴᱚ ᱫᱚᱵᱚᱱ ᱵᱩᱡᱷᱟᱹᱣ ᱜᱮᱭᱟ᱾ ᱛᱚ ᱡᱷᱚᱛᱚ ᱡᱤᱱᱤᱥ ᱵᱚᱱ ᱧᱟᱢᱟ ᱢᱮᱱᱛᱮ ᱦᱚᱸ ᱛᱚ ᱪᱮᱫ ᱦᱚᱸ ᱜᱮᱨᱮᱱᱴᱤ ᱵᱟᱹᱪᱩᱜ ᱟᱱᱟ ᱥᱮ, ᱚᱱᱠᱟ ᱞᱤᱠᱷᱚᱱ ᱟᱹᱜᱩ ᱟᱛᱮ ᱢᱟ ᱵᱟᱵᱚ ᱦᱮᱡ ᱟᱠᱟᱱᱟ᱾ ᱠᱤᱪᱷᱩ ᱡᱤᱱᱤᱥ ᱫᱚ ᱥᱮᱱᱚᱜᱼᱟ, ᱱᱟᱣᱟ ᱡᱤᱱᱤᱥ ᱦᱤᱡᱩᱜᱼᱟ, ᱛᱚᱵᱮᱭᱮᱱᱟ ᱱᱚᱣᱟ ᱡᱤᱵᱚᱱ ᱫᱚ ᱡᱤᱵᱚᱱ ᱠᱟᱱ ᱞᱮᱠᱟ ᱵᱚᱱ ᱵᱩᱡᱷᱟᱹᱣᱟ, ᱫᱩᱠ ᱥᱩᱠ ᱨᱮᱱᱟᱜ ᱚᱱᱩᱵᱷᱩᱛᱤ ᱵᱚᱱ ᱦᱟᱛᱟᱣ ᱫᱟᱲᱮᱭᱟᱜᱼᱟ᱾ ᱛᱚ ᱵᱷᱟᱹᱵᱤ ᱠᱟᱜ ᱯᱮ, ᱡᱤᱵᱚᱱ ᱫᱚ ᱢᱤᱫᱴᱟᱝ ᱞᱤᱸᱜᱤᱱ ᱜᱟᱰᱟ ᱫᱟᱜ ᱠᱟᱱᱟ, ᱚᱱᱟ ᱰᱟᱵᱽᱨᱟ ᱫᱚᱦᱚ ᱞᱮᱱᱠᱷᱟᱱ ᱫᱚ ᱚᱱᱟ ᱫᱚ ᱥᱮᱭᱟᱜᱼᱟ, ᱦᱮᱸ ᱥᱮ? ᱞᱤᱸᱜᱤᱱᱟ, ᱛᱚᱵᱮᱭᱮᱱᱟ ᱱᱤᱨᱚᱲ ᱯᱟᱨᱪᱷᱟ ᱛᱟᱦᱮᱱᱟ᱾ ᱛᱚ ᱢᱤᱫ ᱦᱚᱲ ᱡᱩᱫᱤ ᱦᱮᱡ ᱟᱛᱮ ᱨᱩᱣᱟᱹᱲ ᱮᱱᱟ, ᱟᱯᱮᱭᱟᱜ ᱞᱟᱭᱤᱯᱷ ᱠᱚ ᱫᱟᱜ ᱯᱟᱞᱮᱱ ᱪᱚᱝ ᱪᱟᱸᱫᱳ ᱵᱚᱸᱜᱟ ᱟᱨᱦᱚᱸ ᱪᱮᱫ ᱪᱚᱝ ᱟᱯᱮ ᱞᱟᱹᱜᱤᱫ ᱮ ᱥᱤᱨᱡᱚᱱ ᱟᱠᱟᱫᱼᱟᱭ ᱢᱟᱲᱟᱝ ᱨᱮ, ᱟᱨᱦᱚᱸ ᱚᱠᱚᱭ ᱪᱚᱝ ᱢᱮᱱᱟᱭ ᱜᱮᱭᱟ ᱟᱯᱮ ᱞᱟᱹᱜᱤᱫ ᱛᱮ᱾ ᱛᱚ ᱥᱚᱵᱩ ᱵᱮᱲᱟ ᱟᱯᱮ ᱰᱤᱯᱨᱮᱥᱚᱱ ᱠᱷᱚᱱᱟᱜ ᱵᱟᱧᱪᱟᱣ ᱛᱟᱦᱮᱱ, ᱢᱟᱱᱮ ᱵᱟᱧᱪᱟᱣ ᱛᱮ ᱛᱟᱦᱮᱱ ᱨᱮᱱᱟᱜ ᱪᱮᱥᱴᱟᱭ ᱯᱮ᱾ ᱛᱚ ᱚᱱᱟ ᱛᱮᱦᱚᱸ ᱡᱩᱫᱤ ᱵᱟᱭ ᱦᱩᱭᱩᱜ ᱠᱟᱱᱟ, ᱟᱵᱚ ᱪᱮᱫ ᱪᱤᱠᱟᱹᱜᱼᱟ, ᱡᱮᱛᱮ ᱵᱮᱲᱮ ᱵᱚᱱ ᱩᱭᱦᱟᱹᱨᱟ ᱥᱮ, ᱢᱮᱱᱴᱟᱞᱤ ᱥᱴᱨᱮᱥ ᱵᱚᱱ ᱦᱟᱛᱟᱣᱟ ᱵᱚᱱ, ᱩᱱᱟᱹᱜ ᱥᱚᱢᱚᱭ ᱟᱵᱚᱣᱟᱜ ᱵᱚᱰᱤ ᱨᱮ ᱟᱹᱰᱤᱜᱟᱱ ᱮᱱᱟᱨᱡᱤ ᱵᱮᱱᱟᱜᱼᱟ᱾ ᱢᱟᱱᱮ ᱯᱩᱨᱟᱹ ᱱᱚᱝᱠᱟ ᱵᱚᱱ ᱵᱩᱡᱷᱟᱹᱣᱟ, ᱟᱠᱟ ᱯᱟᱠᱟ ᱵᱚᱱ ᱵᱩᱡᱷᱟᱹᱣᱟ, ᱛᱟᱹᱯᱤᱧ ᱛᱩᱯᱩᱧ ᱜᱩᱡᱩᱜ ᱜᱮ ᱵᱩᱡᱷᱟᱹᱣ ᱵᱚᱱᱟ, ᱥᱩᱭᱥᱟᱭᱤᱰ ᱜᱮ ᱥᱟᱱᱟᱦᱟ, ᱦᱟᱱᱟ ᱱᱟᱣᱟ, ᱦᱮᱸ ᱥᱮ᱾ ᱛᱚ ᱩᱱᱟᱹᱜ ᱥᱚᱢᱚᱭ ᱫᱚ ᱚᱱᱟ ᱠᱚ, ᱚᱱᱟ ᱥᱩᱭᱥᱟᱭᱤᱰ ᱠᱚ ᱠᱟᱛᱷᱟ ᱠᱚᱫᱚ ᱢᱚᱱᱮ ᱠᱷᱚᱱᱟᱜ ᱚᱪᱚᱜ ᱟᱛᱮ ᱪᱮᱫ ᱯᱮ ᱪᱤᱠᱟᱹᱭᱟ? ᱟᱯᱮ ᱯᱩᱨᱟᱹ ᱦᱟᱨᱰ ᱣᱟᱨᱠ ᱯᱮ, ᱚᱲᱟᱜ ᱨᱮ ᱦᱟᱱᱟ ᱱᱚᱣᱟ ᱥᱟᱦᱟᱱ ᱯᱟᱲᱟᱜ ᱠᱚ ᱜᱚᱲᱚ ᱟᱠᱚ ᱯᱮ, ᱵᱟᱵᱟ ᱠᱚ ᱥᱤᱭᱳᱜ ᱠᱚ ᱜᱚᱲᱚ ᱟᱠᱚ ᱯᱮ, ᱟᱭᱳ ᱠᱚ, ᱢᱟᱱᱮ ᱠᱩᱲᱤ ᱜᱤᱫᱽᱨᱟᱹ ᱦᱚᱸ ᱟᱭᱳ ᱠᱚ ᱦᱟᱱᱟ ᱱᱚᱣᱟ ᱠᱟᱹᱢᱤ ᱠᱚ, ᱞᱩᱜᱽᱲᱤ ᱥᱚᱵᱚᱫ ᱠᱚ ᱮᱦᱚᱵ ᱟᱛᱮ ᱡᱟᱦᱟᱸ ᱞᱮᱠᱟᱱ ᱦᱟᱨᱰ ᱠᱟᱹᱢᱤ ᱠᱚᱦᱚᱸ ᱡᱷᱚᱛᱚ ᱞᱮᱠᱟᱱᱟᱜ ᱜᱮ ᱪᱷᱩᱴᱟᱹᱜ ᱯᱮ᱾ ᱵᱩᱵᱩᱭᱱᱟᱢ? ᱳᱦᱳ, ᱤᱧᱟᱹᱜ ᱥᱳᱱᱟ᱾ ᱦᱚᱸ, ᱞᱟᱜᱟᱣ ᱟᱢᱟᱹᱧ ᱥᱳᱱᱟ, ᱦᱮᱸ᱾ ᱛᱚ ᱚᱱᱠᱟ ᱞᱮᱠᱷᱟᱱ ᱪᱮᱫ ᱪᱤᱠᱟᱹᱜᱼᱟ, ᱢᱟᱱᱮ ᱠᱟᱹᱢᱤ ᱛᱮᱥᱮ ᱟᱯᱮ ᱩᱫᱽᱜᱟᱹᱨᱚᱜᱼᱟ ᱯᱮ, ᱛᱚ ᱢᱤᱫᱴᱟᱝ ᱵᱚᱰᱤ ᱛᱟᱯᱮ ᱠᱟᱹᱡ ᱨᱤᱞᱤᱯᱷ ᱵᱩᱡᱷᱟᱹᱣᱟ, ᱡᱟᱦᱟᱸ ᱮᱱᱟᱨᱡᱤ ᱠᱨᱤᱭᱮᱴᱚᱜ ᱠᱟᱱ ᱛᱟᱦᱮᱱ ᱵᱷᱤᱛᱤᱨ ᱨᱮ, ᱚᱱᱟ ᱩᱰᱩᱠ ᱜᱤᱰᱤᱜ ᱛᱟᱯᱮᱭᱟ᱾ ᱛᱚ ᱱᱚᱜᱼᱚ ᱱᱚᱝᱠᱟ ᱵᱟᱹᱭ ᱵᱟᱹᱭ ᱛᱮ, ᱟᱨ ᱡᱟᱦᱟᱱᱟᱜ ᱯᱮ ᱠᱚᱨᱟᱣ ᱠᱮᱫ ᱵᱟᱯᱮ ᱠᱚᱨᱟᱣ ᱠᱮᱫ, ᱰᱮᱞᱤ ᱜᱮ ᱩᱢ ᱯᱟᱨᱪᱟᱜ ᱯᱮ᱾ ᱠᱚᱲᱟ ᱜᱤᱫᱽᱨᱟᱹ ᱠᱚᱦᱚᱸ ᱫᱟᱹᱲᱦᱤᱭᱟᱹ ᱢᱟᱹᱲᱦᱤᱭᱟᱹ ᱠᱚ ᱵᱟᱝ ᱦᱟᱨᱟ ᱛᱮ ᱯᱩᱨᱟᱹ ᱠᱞᱤᱱ ᱥᱮᱵᱷᱚᱜ ᱯᱮ ᱟᱨ ᱯᱩᱨᱟᱹ ᱪᱮᱦᱨᱟ ᱥᱟᱡᱟᱜ ᱯᱮ᱾ ᱟᱨ ᱢᱤᱫᱴᱟᱝ ᱯᱮ ᱠᱚᱨᱟᱣ ᱫᱟᱲᱮᱭᱟᱜᱼᱟ, ᱢᱟᱱᱮ ᱱᱮᱛᱟᱨ ᱢᱟ ᱡᱷᱚᱛᱚ ᱠᱷᱚᱱᱟᱜ ᱵᱮᱥ ᱡᱚᱴᱟᱣ ᱢᱟ ᱦᱩᱭᱩᱜ ᱠᱟᱱᱟ ᱢᱳᱵᱟᱭᱤᱞ᱾ ᱡᱚᱴᱟᱣ ᱠᱚᱢᱟ ᱵᱨᱮᱠᱚᱯ ᱞᱮᱱᱠᱷᱟᱱᱮᱢ, ᱡᱟᱦᱟᱸ ᱪᱤᱠᱟᱹ ᱞᱮᱱᱠᱷᱟᱱᱮᱢ, ᱩᱱᱠᱩ ᱢᱟ ᱱᱚᱝᱠᱟ ᱠᱚ ᱞᱟᱸᱫᱟ ᱟᱢᱟ, ᱱᱚᱝᱠᱟ ᱠᱚ ᱠᱨᱤᱴᱤᱥᱟᱭᱤᱡᱽ ᱟᱢᱟ, ᱛᱟᱹᱦᱩ ᱩᱱᱤᱭᱟᱜ ᱠᱟᱛᱷᱟ ᱜᱮᱠᱚ ᱩᱭᱦᱟᱹᱨᱟᱢᱟ᱾ ᱛᱚ ᱚᱱᱠᱟᱱ ᱡᱚᱴᱟᱣ ᱡᱩᱫᱤ ᱟᱯᱮ ᱨᱮᱱ ᱢᱮᱱᱟᱜ ᱠᱚ, ᱩᱱᱠᱩ ᱠᱷᱟᱱ ᱫᱚ ᱠᱤᱪᱷᱤ ᱫᱤᱱ ᱫᱚ ᱥᱟᱭᱤᱰ ᱨᱮ ᱛᱟᱦᱮᱱ ᱯᱮ, ᱡᱟᱦᱟᱸ ᱛᱤᱱᱟᱹᱜ ᱫᱷᱟᱹᱵᱤᱡ ᱟᱯᱮ ᱱᱚᱨᱢᱟᱞ ᱟᱹᱣᱨᱤ ᱯᱮ ᱱᱚᱨᱢᱟᱞᱚᱜᱼᱟ᱾ ᱵᱟᱝᱠᱷᱟᱱ ᱫᱚ ᱩᱱᱠᱩ ᱫᱚ ᱛᱤᱥ ᱨᱮᱦᱚᱸ ᱱᱚᱨᱢᱟᱞ ᱥᱮᱱ ᱫᱚ ᱵᱟᱠᱚ ᱟᱹᱜᱩ ᱯᱮᱭᱟ, ᱵᱚᱨᱚᱝ ᱠᱚ ᱰᱤᱯᱨᱮᱥᱚᱱ ᱯᱮᱭᱟ᱾ ᱪᱮᱫᱟᱜ ᱥᱮ ᱦᱚᱲᱟᱜ ᱨᱚᱲ ᱜᱮ ᱡᱟᱹᱥᱛᱤ ᱫᱚ ᱢᱚᱱᱮ ᱨᱮ ᱵᱟᱫᱷᱟ ᱵᱩᱡᱷᱟᱹᱜᱼᱟ᱾ ᱦᱮᱸ, ᱦᱮᱸ᱾ ᱛᱟᱨᱯᱚᱨᱮ ᱫᱚ ᱦᱩᱭᱩᱜ ᱠᱟᱱᱟ, ᱛᱤᱥ ᱨᱮᱦᱚᱸ ᱚᱱᱠᱟᱱ ᱡᱚᱴᱟᱣ ᱡᱩᱫᱤ ᱢᱮᱱᱟᱜ ᱠᱚ ᱛᱟᱯᱮᱭᱟ, ᱤᱱᱟᱹ ᱠᱷᱟᱱ ᱫᱚ ᱩᱱᱠᱩ ᱠᱷᱚᱱᱟᱜ ᱫᱚ ᱥᱟᱭᱤᱰ ᱨᱮ ᱛᱟᱦᱮᱱ ᱯᱮ᱾ ᱟᱨ ᱠᱟᱛᱷᱟ ᱦᱩᱭᱩᱜ ᱠᱟᱱᱟ, ᱡᱷᱚᱛᱚ ᱠᱷᱚᱱᱟᱜ ᱫᱚ ᱟᱯᱮᱭᱤᱡ ᱢᱟᱨᱟᱝ ᱡᱚᱴᱟᱣ ᱫᱚ ᱩᱱ ᱥᱚᱢᱚᱭ ᱫᱚ ᱢᱳᱵᱟᱭᱤᱞ ᱜᱮ ᱦᱩᱭ ᱫᱟᱲᱮᱭᱟᱜᱼᱟ᱾ ᱟᱯᱮ ᱟᱯᱮᱭᱟᱜ ᱯᱷᱳᱴᱳ ᱩᱴᱷᱟᱹᱣ ᱛᱮ ᱧᱮᱞ ᱯᱮ, ᱪᱮᱫ ᱞᱮᱠᱟ ᱚᱱᱟ ᱯᱚᱨᱤᱥᱛᱷᱤᱛᱤ ᱨᱮ ᱛᱤᱱᱟᱹᱝ ᱠᱷᱟᱨᱟᱯ ᱯᱮ ᱧᱮᱞᱚᱜ ᱠᱟᱱᱟ, ᱛᱤᱱᱟᱹᱝ ᱜᱚᱥᱚ ᱢᱚᱥᱚ, ᱛᱤᱱᱟᱹᱝ ᱢᱟᱱᱮ ᱫᱟᱭᱟ ᱜᱮᱯᱮ ᱧᱮᱞᱚᱜ ᱠᱟᱱᱟ᱾ ᱟᱯᱮ ᱚᱱᱟ ᱯᱷᱳᱴᱳ ᱧᱮᱞ ᱛᱟᱯᱮ ᱯᱮ ᱟᱨ ᱱᱤᱡᱮ ᱛᱮᱜᱮ ᱱᱤᱡᱮ ᱜᱮ ᱢᱟᱱᱮ ᱠᱚᱢᱤᱴᱢᱮᱱᱴ ᱮᱢᱟᱭ ᱯᱮ, ᱱᱤᱡᱮ ᱛᱮ ᱱᱤᱡᱮ ᱯᱨᱚᱢᱤᱥ ᱯᱮ ᱠᱤ ᱛᱮᱦᱮᱧ ᱟᱢ ᱱᱚᱝᱠᱟᱢ ᱧᱮᱞᱚᱜ ᱠᱟᱱᱟ, ᱟᱨ ᱢᱤᱫ ᱥᱚᱯᱛᱟᱦᱚ ᱯᱚᱨᱮ ᱟᱢᱟᱜ ᱢᱮᱫᱦᱟ ᱨᱮ ᱞᱟᱸᱫᱟ ᱟᱹᱜᱩᱣᱟᱛᱮ ᱜᱤᱧ ᱛᱟᱦᱮᱱᱟ᱾ ᱟᱨ ᱰᱮᱞᱤ ᱰᱮᱞᱤ ᱴᱨᱟᱭ ᱯᱮ, ᱱᱟᱥᱮ ᱱᱟᱥᱮ ᱠᱟᱹᱴᱤᱡ ᱠᱟᱹᱴᱤᱡ ᱞᱟᱸᱫᱟ ᱞᱟᱸᱫᱟ, ᱢᱟᱱᱮ ᱪᱚᱨᱚᱠ ᱫᱷᱟᱹᱨᱤᱡ ᱢᱩᱞᱩᱡ ᱢᱩᱞᱩᱡ ᱫᱷᱟᱨᱟ ᱞᱟᱸᱫᱟ ᱟᱛᱮ ᱯᱷᱳᱴᱳ ᱩᱴᱷᱟᱹᱣ, ᱟᱯᱮᱭᱟᱜ ᱢᱮᱫᱦᱟ ᱨᱮᱱᱟᱜ ᱡᱟᱦᱟᱸ ᱜᱚᱥᱚ ᱢᱚᱥᱚ ᱚᱱᱟ ᱠᱚ ᱵᱟᱹᱭ ᱵᱟᱹᱭ ᱛᱮ, ᱵᱟᱹᱭ ᱵᱟᱹᱭ ᱛᱮ ᱠᱚᱢ ᱤᱫᱤ ᱨᱮᱱᱟᱜ᱾ ᱟᱯᱮᱭᱟᱜ ᱯᱷᱳᱴᱳ ᱜᱮ ᱠᱚᱢᱯᱮᱭᱟᱨ ᱯᱮ ᱟᱨ ᱛᱤᱥ ᱟᱯᱮ ᱢᱟᱱᱮ ᱯᱩᱨᱟᱹ ᱢᱚᱱᱮ ᱠᱷᱩᱞᱟᱹᱣ ᱟᱛᱮ ᱯᱮ ᱞᱟᱸᱫᱟᱭᱟ ᱯᱮ ᱥᱮ, ᱤᱱᱟᱹ ᱦᱤᱞᱳᱜ ᱮᱱᱟ ᱯᱮ ᱨᱩᱣᱟᱹᱲᱮᱱᱟ ᱢᱮᱱᱛᱮ ᱱᱚᱨᱢᱟᱞ ᱞᱟᱭᱤᱯᱷ ᱛᱮ ᱴᱷᱤᱠᱟᱹᱭᱟᱯᱮ᱾ ᱠᱤᱱᱛᱩ ᱵᱟᱝ ᱞᱟᱸᱫᱟ ᱥᱟᱱᱟ ᱯᱮ ᱨᱮᱦᱚᱸ ᱟᱯᱮ ᱱᱤᱡᱮ ᱜᱮ ᱠᱷᱩᱥᱤ ᱫᱚᱦᱚ ᱨᱮᱱᱟᱜ ᱪᱮᱥᱴᱟᱭ ᱯᱮ, ᱞᱟᱸᱫᱟ ᱨᱮᱱᱟᱜ ᱪᱮᱥᱴᱟᱭ ᱯᱮ᱾ ᱟᱨ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱟᱹᱰᱤᱜᱟᱱ ᱦᱚᱲ ᱠᱚ ᱱᱚᱝᱠᱟᱭᱟᱠᱚ, ᱢᱟᱱᱮ ᱟᱠᱚᱭᱤᱡ ᱫᱩᱞᱟᱹᱲ ᱜᱟᱛᱮ ᱡᱟᱶᱟᱭᱮᱱ ᱠᱷᱟᱱᱮ, ᱵᱟᱝᱠᱷᱟᱱ ᱟᱠᱚᱭᱤᱡ ᱞᱚᱵᱷᱚᱨ ᱡᱩᱫᱤ ᱵᱟᱯᱞᱟᱭᱮᱱ ᱠᱷᱟᱱᱮ, ᱤᱱᱟᱹᱠᱷᱟᱱ ᱟᱠᱚᱣᱟᱜ ᱯᱟᱨᱥᱚᱱᱟᱞ ᱞᱟᱭᱤᱯᱷ ᱧᱮᱞ ᱞᱟᱹᱜᱤᱫ ᱪᱮᱫ ᱞᱮᱠᱟ ᱟᱡᱟᱜ ᱠᱷᱟᱸᱰᱟᱜ ᱠᱟᱱ ᱛᱟᱭᱟ, ᱚᱱᱟ ᱵᱟᱲᱟᱭ ᱨᱮᱱᱟᱜ ᱟᱹᱰᱤ ᱡᱳᱨ ᱠᱚ ᱪᱮᱥᱴᱟᱭᱟᱠᱚ᱾ ᱛᱚ ᱡᱷᱚᱛᱚ ᱠᱷᱚᱱᱟᱜ ᱠᱚᱥᱴᱚ ᱫᱚ ᱚᱱᱟᱜᱮ ᱮᱢᱟ ᱯᱮᱭᱟ, ᱦᱮᱸ ᱥᱮ? ᱛᱚ ᱟᱯᱮ ᱢᱟ ᱢᱟᱲᱟᱝ ᱨᱤᱧ ᱞᱟᱹᱭ ᱠᱟᱜ ᱯᱮᱭᱟ ᱠᱤ ᱡᱟᱦᱟᱸᱭ ᱦᱚᱲᱮ ᱵᱟᱹᱜᱤ ᱠᱟᱜ ᱯᱮᱭᱟ, ᱩᱱᱤ ᱫᱚ ᱜᱚᱡ ᱮᱱ ᱞᱮᱠᱟ ᱜᱮ ᱢᱚᱱᱮᱭᱮᱯᱮ᱾ ᱟᱨ ᱛᱤᱥ ᱨᱮᱦᱚᱸ ᱵᱟᱲᱟᱭ ᱟᱞᱚᱯᱮ ᱪᱮᱥᱴᱟᱭᱟ ᱡᱮ ᱩᱱᱤ ᱜᱤᱫᱽᱨᱟᱹ ᱠᱮᱫ ᱠᱚᱣᱟᱭ, ᱯᱤᱫᱽᱨᱟᱹ ᱠᱮᱫ ᱠᱚᱣᱟᱭ, ᱥᱮ ᱩᱱᱤ ᱵᱟᱯᱞᱟᱭᱮᱱᱟᱭ, ᱥᱮ ᱪᱟᱹᱠᱨᱤ ᱠᱮᱫᱟᱭ, ᱮᱢᱟᱱ ᱠᱮᱫ ᱛᱮᱢᱟᱱ ᱠᱮᱫ᱾ ᱱᱤᱛᱚᱜ ᱫᱚ ᱚᱱᱟ ᱫᱚ ᱟᱡᱟᱜ ᱯᱟᱨᱥᱚᱱᱟᱞ ᱞᱟᱭᱤᱯᱷ ᱠᱟᱱᱟ, ᱟᱯᱮᱭᱟᱜ ᱞᱟᱭᱤᱯᱷ ᱵᱷᱤᱱᱟᱹ, ᱟᱡᱟᱜ ᱞᱟᱭᱤᱯᱷ ᱵᱷᱤᱱᱟᱹ᱾ ᱟᱡ ᱦᱚᱸ ᱟᱡ ᱞᱮᱠᱟ ᱡᱤᱣᱮᱫ ᱛᱟᱦᱮᱸ ᱦᱚᱪᱚᱣᱟᱭ ᱯᱮ, ᱟᱯᱮ ᱦᱚᱸ ᱟᱯᱮ ᱞᱮᱠᱟ ᱡᱤᱣᱮᱫ ᱛᱟᱦᱮᱱ ᱯᱮ᱾ ᱟᱯᱮᱭᱟᱜ ᱰᱟᱦᱟᱨ ᱨᱮ ᱟᱯᱮ ᱢᱟᱲᱟᱝᱚᱜ ᱯᱮ, ᱟᱯᱮᱭᱟᱜ ᱤᱢᱯᱨᱩᱵᱷᱢᱮᱱᱴ ᱪᱮᱫ ᱞᱮᱠᱟᱛᱮ ᱦᱩᱭᱩᱜᱼᱟ, ᱟᱯᱮ ᱚᱱᱟ ᱪᱮᱥᱴᱟᱭ ᱯᱮ, ᱦᱮᱸ ᱥᱮ? ᱱᱚᱰᱮ ᱫᱚ ᱚᱠᱚᱭ ᱦᱚᱸ ᱚᱠᱚᱭ ᱨᱮᱱ ᱫᱚ ᱵᱟᱝ ᱠᱟᱱᱟ ᱠᱚ, ᱠᱮᱵᱚᱞ ᱱᱤᱡᱮ ᱜᱮ ᱱᱤᱡᱚᱨ ᱨᱮᱱ ᱫᱚ, ᱦᱮᱸ ᱥᱮ? ᱟᱯᱮ ᱟᱯᱮ ᱞᱟᱹᱜᱤᱫ ᱪᱮᱫ ᱵᱮᱥ ᱯᱮ ᱠᱚᱨᱟᱣ ᱫᱟᱲᱮᱭᱟᱜᱼᱟ, ᱚᱱᱟ ᱫᱚ ᱟᱯᱮ ᱞᱟᱹᱜᱤᱫ᱾ ᱟᱯᱮ ᱱᱚᱣᱟ ᱟᱞᱚ ᱯᱮ ᱩᱭᱦᱟᱹᱨᱟ ᱠᱤ ᱡᱷᱚᱛᱚᱱᱟᱜ ᱪᱟᱵᱟᱭᱮᱱᱟ᱾ ᱟᱯᱮ ᱱᱚᱣᱟ ᱩᱭᱦᱟᱹᱨ ᱯᱮ, ᱡᱷᱚᱛᱚᱱᱟᱜ ᱪᱟᱵᱟᱭᱮᱱᱟ ᱢᱟᱱᱮ ᱱᱤᱛᱚᱜ ᱫᱚ ᱟᱨᱦᱚᱸ ᱡᱤᱨᱳ ᱠᱷᱚᱱᱟᱜ ᱥᱴᱟᱨᱴ ᱛᱮᱜᱮ ᱦᱩᱭᱤᱧᱟ᱾ ᱢᱟᱱᱮ ᱡᱟᱦᱟᱸ ᱡᱤᱱᱤᱥ ᱠᱷᱟᱹᱛᱤᱨ ᱤᱧ ᱴᱟᱹᱭᱦᱟᱹ ᱫᱚᱦᱚᱭᱮᱱᱟ, ᱚᱸᱰᱮ ᱠᱷᱚᱱ ᱜᱮ ᱟᱨᱦᱚᱸ ᱤᱧ ᱫᱚ ᱮᱦᱚᱵ ᱦᱩᱭᱟᱹᱧᱟ᱾ ᱱᱤᱛᱚᱜ ᱤᱧ ᱴᱷᱮᱱ ᱪᱮᱫ ᱦᱚᱸ ᱵᱟᱹᱪᱩᱜ ᱟᱱᱟ, ᱪᱮᱫ ᱦᱚᱸ ᱵᱟᱹᱪᱩᱜ ᱨᱮᱦᱚᱸ ᱤᱧᱟᱹᱜ ᱢᱚᱱᱮ ᱢᱮᱱᱟᱜᱼᱟ, ᱤᱧᱟᱹᱜ ᱦᱚᱲᱢᱚ ᱨᱮ ᱫᱟᱲᱮ ᱢᱮᱱᱟᱜᱼᱟ, ᱱᱤᱛᱚᱜ ᱦᱚᱸ ᱤᱧᱤᱧ ᱠᱚᱨᱟᱣ ᱫᱟᱲᱮᱭᱟᱜ ᱜᱮᱭᱟ, ᱡᱟᱦᱟᱱᱟᱜ ᱵᱟᱝ ᱡᱟᱦᱟᱱᱟᱜ ᱤᱧ ᱠᱚᱨᱟᱣ ᱜᱮᱭᱟ᱾ ᱛᱚ ᱛᱮᱦᱮᱧ ᱫᱚ ᱤᱱᱟᱹᱜ ᱜᱤᱧ ᱢᱮᱱ ᱛᱟᱵᱚᱱᱟ, ᱦᱮᱸ ᱥᱮ᱾ ᱟᱨ ᱱᱚᱝᱠᱟ ᱜᱮ ᱴᱟᱭᱤᱢ ᱠᱚ ᱵᱟᱹᱧ ᱧᱟᱢᱮᱫ ᱛᱟᱵᱚᱱᱟ ᱵᱷᱤᱰᱤᱭᱳ ᱵᱮᱱᱟᱣ ᱨᱮᱱᱟᱜ, ᱪᱮᱫ ᱮᱢ ᱪᱤᱠᱟᱹᱭᱟ? ᱟᱨ ᱤᱱᱟᱹ ᱴᱟᱭᱤᱢ ᱠᱷᱚᱱᱟᱜ ᱜᱮ ᱢᱤᱫ ᱜᱷᱟᱹᱲᱤᱡ ᱜᱟᱱ ᱡᱩᱫᱤ ᱴᱟᱭᱤᱢᱤᱧ ᱧᱟᱢᱟ, ᱤᱱᱟᱹ ᱠᱷᱟᱱ ᱫᱚᱧ ᱵᱮᱱᱟᱣᱮᱫᱼᱟ᱾ ᱟᱨ ᱟᱵᱚ ᱢᱟ ᱠᱮᱢᱨᱟ ᱵᱚᱱ ᱥᱟᱵ ᱠᱮᱜᱼᱟ, ᱨᱤᱴᱮᱠ ᱯᱤᱴᱮᱠ ᱪᱮᱫ ᱦᱚᱸ ᱵᱟᱵᱚ ᱦᱟᱛᱟᱣᱟ, ᱰᱟᱭᱨᱮᱠᱴ ᱡᱟᱦᱟᱸ ᱢᱚᱱᱮ ᱨᱮ ᱦᱤᱡᱩᱜ ᱠᱟᱱᱟ ᱚᱱᱟ ᱜᱮᱵᱚᱱ ᱞᱟᱹᱭᱟ᱾ ᱛᱚ ᱠᱟᱹᱡ ᱥᱚᱢᱚᱭ ᱥᱩᱵᱤᱫᱷᱟᱧ ᱧᱟᱢ ᱞᱮᱠᱷᱟᱱ ᱜᱮ ᱱᱚᱜᱼᱚ ᱱᱚᱝᱠᱟ ᱵᱷᱤᱰᱤᱭᱳ ᱠᱚᱧ ᱵᱮᱱᱟᱣᱮᱫ ᱛᱟᱵᱚᱱᱟ᱾ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱵᱟᱹᱵᱩ ᱠᱚ, ᱵᱤᱴᱤ ᱠᱚ, ᱡᱩᱫᱤ ᱚᱠᱚᱭ ᱞᱚᱵᱷ ᱯᱷᱮᱞᱩᱭᱟᱨ ᱠᱟᱱᱟ ᱯᱮ, ᱛᱤᱥ ᱨᱮᱦᱚᱸ ᱥᱩᱭᱥᱟᱭᱤᱰ ᱥᱮᱱ ᱟᱞᱚᱯᱮ ᱪᱤᱱᱛᱟᱹᱭᱟ, ᱰᱤᱯᱨᱮᱥᱚᱱ ᱛᱮ ᱟᱞᱚᱯᱮ ᱪᱟᱞᱟᱜᱼᱟ᱾ ᱟᱯᱮ ᱥᱩᱭᱥᱟᱭᱤᱰ ᱟᱯᱮ, ᱟᱯᱮ ᱰᱤᱯᱨᱮᱥᱚᱱ ᱟᱯᱮ, ᱟᱯᱮᱭᱟᱜ ᱜᱮ ᱠᱷᱚᱛᱤ᱾ ᱡᱟᱦᱟᱸᱭ ᱟᱯᱮ ᱵᱟᱹᱜᱤ ᱟᱠᱟᱫ ᱯᱮ, ᱩᱱᱤᱭᱟᱜ ᱫᱚ ᱛᱤᱥ ᱨᱮᱦᱚᱸ ᱪᱮᱫ ᱦᱚᱸ ᱠᱷᱚᱛᱤ ᱵᱟᱝ ᱦᱩᱭᱩᱜᱼᱟ᱾ ᱩᱱᱤ ᱢᱟ ᱟᱡᱟᱜ ᱞᱟᱭᱤᱯᱷ ᱨᱮ ᱢᱟᱲᱟᱝ ᱥᱮᱱᱮ ᱞᱟᱦᱟ ᱤᱫᱤᱜᱼᱟ, ᱪᱮᱫᱟᱜ ᱥᱮ ᱚᱱᱟ ᱠᱷᱟᱹᱛᱤᱨ ᱜᱮ ᱩᱱᱤ ᱵᱟᱹᱜᱤ ᱟᱠᱟᱫ ᱯᱮᱭᱟᱭ, ᱦᱮᱸ ᱥᱮ? ᱛᱚ ᱟᱥᱟᱭᱮᱫ ᱟᱹᱧ ᱠᱟᱹᱴᱤᱡ ᱪᱩᱞᱩᱝ ᱮ ᱦᱮᱞᱯ ᱯᱮᱭᱟᱭ, ᱟᱨ ᱡᱩᱫᱤ ᱦᱮᱞᱯ ᱮᱫ ᱯᱮᱭᱟᱭ, ᱫᱟᱹᱭ ᱵᱷᱟᱹᱵᱤᱭᱟᱛᱮ, ᱦᱮᱸ ᱥᱮ, ᱤᱧᱟᱹᱜ ᱠᱟᱛᱷᱟ ᱟᱸᱡᱚᱢ ᱯᱮ ᱟᱨ ᱟᱯᱮᱭᱟᱜ ᱞᱟᱭᱤᱯᱷ ᱨᱮ ᱢᱟᱲᱟᱝᱚᱜ ᱯᱮ᱾